ᱢᱤᱫᱴᱟᱝ ᱚᱲᱟᱜ ᱯᱤᱸᱰᱟᱹ ᱠᱚᱨᱮᱧ ᱜᱤᱛᱤᱡ ᱵᱟᱲᱟᱜ ᱠᱟᱱᱟ, ᱟᱫᱚ ᱪᱮᱫ ᱮᱢ ᱪᱤᱠᱟᱹᱭᱟ? ᱱᱚᱣᱟ ᱫᱚ ᱛᱤᱱᱟᱹᱜ ᱫᱤᱱ ᱱᱚᱣᱟ ᱯᱤᱸᱰᱟᱹ ᱨᱮᱵᱤᱱ ᱜᱤᱛᱤᱡ ᱮᱱᱟ? ᱢᱤᱫ ᱥᱮᱨᱢᱟ ᱦᱩᱭ ᱜᱚᱫ ᱮᱱᱟ᱾ ᱱᱚᱣᱟ ᱯᱤᱸᱰᱟᱹ ᱨᱮᱜᱮ? ᱦᱮᱸ᱾ ᱫᱟᱜ ᱡᱟᱹᱯᱩᱫ ᱱᱚᱝᱠᱟ ᱜᱮ? ᱫᱟᱜ ᱡᱟᱹᱯᱩᱫ ᱚᱸᱰᱮ ᱜᱮ, ᱟᱫᱚ ᱪᱮᱫ ᱮᱢ ᱪᱤᱠᱟᱹᱭᱟ ᱟᱫᱚ? 83 ᱵᱚᱨᱥᱚ ᱵᱚᱭᱚᱥ ᱨᱮ ᱢᱤᱫ ᱟᱭᱳ ᱦᱚᱲ ᱮᱴᱟᱜ ᱦᱚᱲᱟᱜ ᱯᱤᱸᱰᱟᱹ ᱨᱮ ᱡᱤᱭᱚᱱ ᱛᱟᱭ ᱠᱷᱟᱸᱰᱟᱜ ᱠᱟᱱᱟ᱾ ᱚᱲᱟᱜ ᱫᱩᱣᱟᱹᱨ ᱦᱚᱱ ᱦᱚᱯᱚᱱ ᱵᱟᱹᱱᱩᱜ ᱠᱚᱛᱮ ᱵᱚᱲᱦᱮᱜ ᱠᱟᱱᱟᱭ ᱮᱴᱟᱜ ᱦᱚᱲᱟᱜ ᱯᱤᱸᱰᱟᱹ ᱨᱮ᱾ ᱥᱚᱨᱠᱟᱨᱤ ᱥᱩᱵᱤᱫᱷᱟ ᱞᱮᱠᱟᱛᱮ 35 ᱠᱤᱞᱳ ᱪᱟᱣᱞᱮ ᱧᱟᱢᱮᱜᱼᱟ ᱟᱨ ᱪᱮᱫ ᱦᱚᱸ ᱵᱟᱭ ᱧᱟᱢᱮᱜᱼᱟ᱾ ᱱᱚᱝᱠᱟᱱ ᱜᱷᱚᱴᱚᱱ ᱧᱮᱞ ᱧᱟᱢ ᱟᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱭᱟᱜ ᱠᱚᱯᱛᱤᱯᱚᱫᱟ ᱵᱚᱱᱚᱛ ᱨᱮᱱᱟᱝ ᱡᱟᱢᱵᱚᱱᱤ ᱯᱚᱧᱪᱟᱭᱮᱛ ᱵᱚᱰᱟᱢᱯᱚᱫᱟ ᱟᱹᱛᱩ ᱨᱮ᱾ ᱱᱚᱣᱟ ᱵᱚᱰᱟᱢᱯᱚᱫᱟ ᱟᱹᱛᱩ ᱨᱮᱱᱟᱝ 11 ᱱᱚᱢᱵᱚᱨ ᱣᱟᱨᱰ ᱨᱮ ᱫᱩᱞᱟᱹᱨᱤ ᱦᱮᱢᱵᱨᱚᱢ ᱢᱟᱹᱱᱤᱡ ᱢᱤᱫ ᱟᱭᱳ ᱦᱚᱲ, ᱡᱟᱦᱟᱸᱭᱟᱜ ᱵᱚᱭᱚᱥ 83 ᱵᱚᱨᱥᱚ ᱢᱮᱱᱛᱮ ᱵᱟᱲᱟᱭ ᱟᱠᱟᱱᱟ᱾ ᱟᱡᱤᱡ ᱡᱟᱶᱟᱭ ᱜᱤᱨᱤᱥ ᱦᱮᱢᱵᱨᱚᱢ ᱟᱹᱰᱤ ᱥᱮᱨᱢᱟ ᱢᱟᱲᱟᱝ ᱨᱮᱜᱮ ᱵᱚᱸᱜᱟ ᱛᱟᱞᱟ ᱟᱠᱟᱱᱟᱭ᱾ ᱱᱤᱛᱚᱜ ᱦᱚᱱ ᱦᱚᱯᱚᱱ ᱵᱟᱹᱱᱩᱜ ᱠᱚᱛᱮ ᱮᱴᱟᱜ ᱚᱲᱟᱜ ᱨᱮ ᱡᱟᱸᱫᱮ ᱛᱟᱸᱫᱮᱜ ᱠᱟᱱᱟᱭ᱾ ᱠᱤᱪᱷᱤ ᱫᱤᱱ ᱵᱷᱚᱛᱟ ᱧᱟᱢᱮᱫ ᱛᱟᱦᱮᱸᱫ, ᱢᱮᱱᱠᱷᱟᱱ ᱟᱡᱟᱜ ᱵᱟᱭᱳᱢᱮᱴᱨᱤᱠ ᱵᱟᱭ ᱤᱫᱤ ᱞᱮᱫ ᱛᱮ ᱱᱤᱛᱚᱜ ᱥᱚᱨᱠᱟᱨ ᱯᱟᱥᱴᱟ ᱠᱷᱚᱱ ᱵᱷᱚᱛᱟ ᱦᱚᱸ ᱵᱚᱱᱫ ᱟᱠᱟᱱᱟ᱾ ᱟᱭᱢᱟ ᱜᱟᱱ ᱫᱷᱟᱣ ᱯᱚᱧᱪᱟᱭᱮᱛ ᱠᱚᱨᱮ ᱥᱚᱨᱯᱚᱧᱪ ᱠᱚ, ᱵᱞᱚᱠ ᱨᱮ ᱵᱤᱰᱤᱳ ᱠᱚ ᱟᱨ ᱮᱢᱟᱱ ᱠᱚ ᱟᱡᱟᱜ ᱫᱩᱠ ᱮ ᱞᱟᱹᱭ ᱟᱠᱟᱫ ᱠᱚ ᱨᱮᱦᱚᱸ ᱱᱤᱛ ᱫᱷᱟᱹᱨᱤᱡ ᱛᱮ ᱟᱡᱟᱜ ᱫᱩᱠ ᱦᱚᱸ ᱵᱟᱝ ᱥᱚᱢᱟᱫᱷᱟᱱ ᱟᱠᱟᱱᱟ᱾ ᱠᱷᱟᱹᱞᱤ 35 ᱠᱤᱞᱳ ᱪᱟᱣᱞᱮ ᱛᱮ ᱟᱡᱟᱜ ᱡᱤᱵᱚᱱ ᱠᱷᱟᱸᱰᱟᱜ ᱠᱟᱱᱟ ᱮᱴᱟᱜ ᱦᱚᱲᱟᱜ ᱯᱤᱸᱰᱟᱹ ᱨᱮ᱾ ᱟᱡ ᱮ ᱢᱮᱱ ᱟᱠᱟᱫᱼᱟ ᱡᱮ ᱟᱹᱰᱤ ᱩᱥᱟᱹᱨᱟ ᱤᱧᱟᱹᱜ ᱚᱲᱟᱜ ᱟᱨ ᱵᱷᱚᱛᱟ ᱠᱚ ᱧᱟᱢ ᱦᱚᱪᱚ ᱞᱤᱧ ᱠᱷᱟᱱ ᱠᱤᱪᱷᱤ ᱫᱤᱱ ᱤᱧ ᱱᱟᱯᱟᱭ ᱛᱤᱧ ᱵᱟᱧᱪᱟᱣᱜᱼᱟ᱾ ᱢᱮᱱᱠᱷᱟᱱ ᱛᱟᱺᱜᱤ ᱨᱮ ᱛᱟᱦᱮᱸᱭᱮᱱᱟ ᱛᱤᱥᱚᱜ ᱱᱩᱭ ᱫᱩᱞᱟᱹᱨᱤ ᱦᱮᱢᱵᱨᱚᱢᱟᱜ ᱠᱟᱛᱷᱟ ᱥᱚᱨᱠᱟᱨᱮ ᱟᱸᱡᱚᱢᱮᱫ ᱛᱮ ᱟᱨ ᱟᱡ ᱠᱚ ᱥᱩᱵᱤᱫᱷᱟᱭᱮᱭᱟ᱾ ᱪᱚᱞᱚ ᱛᱚᱵᱮ ᱚᱱᱟ ᱨᱮᱭᱟᱜ ᱨᱮᱛᱮᱫ ᱜᱮᱵᱚᱱ ᱧᱮᱞ ᱞᱮᱜᱮ, ᱡᱟᱦᱟᱸ ᱫᱚ ᱡᱚᱜᱽᱫᱤᱥ ᱢᱩᱨᱢᱩ ᱛᱤᱠᱤᱱ ᱜᱨᱟᱣᱩᱱᱰ ᱡᱤᱨᱳ ᱠᱷᱚᱱ ᱠᱤᱱ ᱧᱮᱞ ᱦᱚᱪᱚᱭᱮᱫ ᱵᱚᱱᱟ᱾ ᱥᱟᱱᱟᱢ ᱫᱤᱥᱚᱢ ᱯᱮᱲᱟ ᱠᱚ ᱡᱚᱦᱟᱨ᱾ ᱫᱩᱠ ᱨᱮᱭᱟᱜ ᱠᱟᱛᱷᱟ, ᱯᱨᱟᱭ ᱟᱹᱫᱤᱵᱟᱹᱥᱤ ᱦᱚᱲ ᱠᱚᱣᱟᱜ ᱵᱟᱨ ᱵᱟᱨ ᱫᱩᱠ ᱧᱮᱞ ᱟᱠᱟᱱᱟ᱾ ᱛᱚ ᱱᱚᱝᱠᱟ ᱜᱮ ᱢᱤᱫᱴᱟᱝ ᱱᱩᱱᱟᱹᱝ ᱢᱟᱨᱟᱝ ᱫᱩᱠ, ᱰᱤᱲᱢᱤ ᱞᱮᱠᱟᱱ ᱫᱩᱠ᱾ ᱫᱩᱞᱟᱹᱨᱤ ᱦᱮᱢᱵᱨᱚᱢ, ᱟᱹᱠᱤᱱᱤᱡ ᱡᱟᱶᱟᱭᱟᱜ ᱧᱩᱛᱩᱢ ᱦᱩᱭᱩᱜ ᱠᱟᱱᱟ ᱜᱤᱨᱤᱥ ᱦᱮᱢᱵᱨᱚᱢ᱾ ᱩᱱᱠᱤᱱ ᱛᱤᱱᱟᱹᱝ ᱫᱤᱱ ᱨᱮ ᱟᱹᱠᱤᱱᱤᱡ ᱡᱟᱶᱟᱭ ᱢᱟ ᱵᱚᱸᱜᱟ ᱛᱟᱞᱟᱭᱮᱱ᱾ ᱵᱚᱸᱜᱟ ᱛᱟᱞᱟᱭᱮᱱ ᱛᱟᱭᱱᱚᱢ ᱩᱱᱤ ᱜᱤᱫᱽᱨᱟᱹ ᱯᱤᱫᱽᱨᱟᱹ, ᱵᱚᱭᱦᱟ ᱵᱚᱦᱤᱱ, ᱢᱮᱱᱠᱷᱟᱱ ᱪᱤᱞᱤ ᱦᱚᱸ ᱵᱟᱹᱱᱩᱜ ᱠᱚᱣᱟ᱾ ᱱᱚᱣᱟ ᱞᱮᱠᱟᱱ ᱫᱩᱠ ᱟᱨ ᱛᱤᱥ ᱦᱚᱸ ᱵᱟᱭ ᱵᱟᱲᱟᱭᱚᱜᱼᱟ᱾ ᱛᱚ ᱠᱟᱛᱷᱟ ᱫᱚ ᱱᱚᱣᱟ ᱠᱟᱱᱟ, 83 ᱵᱚᱨᱥᱚ, ᱟᱹᱠᱤᱱᱟᱜ ᱵᱚᱭᱚᱥ ᱞᱤᱧ ᱠᱩᱞᱤ ᱞᱮᱫ ᱠᱤᱱ ᱛᱟᱦᱮᱸᱫ, ᱩᱱᱠᱤᱱ 83 ᱵᱚᱨᱥᱚ᱾ ᱢᱮᱱᱠᱷᱟᱱ 83 ᱵᱚᱨᱥᱚ ᱵᱷᱤᱛᱤᱨ ᱨᱮ ᱟᱹᱠᱤᱱ ᱵᱟᱝ ᱫᱚ ᱚᱲᱟᱜ ᱛᱟᱹᱠᱤᱱ ᱢᱮᱱᱟᱜ, ᱵᱟᱝ ᱫᱚ ᱪᱮᱫ ᱦᱚᱸ, ᱡᱩᱫᱤ ᱛᱚ ᱚᱲᱟᱜ ᱢᱮᱱᱟᱜ ᱜᱮᱭᱟ, ᱮᱱ ᱨᱮᱦᱚᱸ ᱚᱱᱟ ᱚᱲᱟᱜ ᱨᱮᱭᱟᱜ ᱯᱚᱨᱤᱥᱛᱷᱤᱛᱤ ᱱᱩᱱᱟᱹᱝ ᱠᱷᱟᱨᱟᱯᱟ ᱡᱮ ᱚᱲᱟᱜ ᱫᱚ ᱨᱟᱹᱯᱩᱫ ᱪᱟᱵᱟᱭ ᱠᱟᱱᱟ᱾ ᱟᱹᱞᱤᱧ ᱡᱮᱦᱮᱛᱩ ᱚᱱᱟ ᱥᱮᱴᱮᱨ ᱠᱟᱛᱮ ᱞᱤᱧ ᱧᱮᱞ ᱠᱮᱜᱼᱟ, ᱪᱮᱫ ᱦᱚᱸ ᱚᱲᱟᱜ ᱨᱮᱭᱟᱜ ᱚᱵᱚᱥᱛᱟ ᱵᱟᱹᱱᱩᱜ ᱟᱱᱟ᱾ ᱟᱹᱠᱤᱱ ᱱᱤᱛᱚᱜ ᱟᱹᱛᱩ ᱥᱩᱨ ᱨᱮ ᱡᱟᱦᱟᱸᱭ ᱢᱤᱫᱴᱟᱝ ᱯᱤᱸᱰᱟᱹ ᱨᱮ, ᱵᱟᱦᱨᱮ ᱯᱤᱸᱰᱟᱹ ᱨᱮ, ᱚᱲᱟᱜ ᱵᱷᱤᱛᱨᱤ ᱦᱚᱸ ᱵᱟᱝᱟ, ᱢᱤᱫᱴᱟᱝ ᱯᱤᱸᱰᱟᱹ ᱥᱩᱨ ᱨᱮ, ᱯᱤᱸᱰᱟᱹ ᱨᱮᱠᱤᱱ ᱜᱤᱛᱤᱡ ᱠᱟᱱᱟ᱾ ᱡᱚᱥᱴ ᱟᱹᱠᱤᱱ ᱴᱷᱮᱱ ᱵᱟᱠᱥᱚ ᱢᱤᱫᱴᱟᱝ ᱢᱮᱱᱟᱜᱼᱟ᱾ ᱛᱚ ᱱᱚᱣᱟ ᱠᱷᱚᱱ ᱫᱩᱠ ᱠᱟᱛᱷᱟ ᱫᱩᱞᱟᱹᱨᱤ ᱦᱮᱢᱵᱨᱚᱢᱟᱜ ᱟᱨ ᱪᱮᱫ ᱢᱮᱱᱟᱜᱼᱟ? ᱩᱱᱤᱧ ᱠᱩᱞᱤ ᱞᱮᱫᱮ ᱛᱟᱦᱮᱱ, ᱟᱡᱨᱮᱱ ᱜᱤᱫᱽᱨᱟᱹ ᱵᱟᱹᱱᱩᱜ ᱠᱚᱣᱟ, ᱟᱡ ᱡᱟᱶᱟᱭ ᱦᱚᱸ ᱵᱟᱹᱱᱩᱜ ᱮᱭᱟ, ᱪᱤᱞᱤ ᱦᱚᱸ ᱵᱟᱹᱱᱩᱜ ᱠᱚᱣᱟ᱾ ᱛᱚ ᱟᱹᱥᱩᱞᱚᱜ ᱠᱟᱛᱷᱟᱧ ᱠᱩᱞᱤ ᱠᱮᱫ ᱠᱤᱱᱟ, ᱢᱮᱛᱟ ᱠᱤᱱ ᱠᱟᱹᱱᱟᱹᱧ, "ᱭᱳ, ᱟᱹᱵᱤᱱ ᱪᱮᱫ ᱞᱮᱠᱟ ᱨᱮᱵᱤᱱ ᱟᱹᱥᱩᱞᱚᱜ ᱠᱟᱱᱟ?" ᱩᱱᱠᱤᱱ ᱡᱮᱢᱚᱱ ᱫᱟᱜ ᱠᱤᱱ ᱫᱩᱞᱟ᱾ ᱵᱚᱭᱦᱟ ᱠᱚ, ᱫᱟᱜ ᱫᱩᱞ ᱠᱟᱛᱷᱟ ᱱᱤᱛᱚᱜ ᱥᱚᱢᱟᱡᱽ ᱨᱮ ᱧᱮᱞᱚᱜ ᱠᱟᱱᱟ, ᱥᱮ ᱚᱱᱟ ᱫᱚ ᱵᱚᱱᱫ ᱤᱫᱤᱭᱮᱱᱟ᱾ ᱫᱟᱜ ᱫᱩᱞ ᱠᱟᱛᱮ ᱟᱹᱥᱩᱞᱚᱜ ᱛᱟᱦᱮᱱ᱾ ᱢᱚᱛᱞᱚᱵ, ᱫᱟᱜ ᱫᱩᱞ ᱨᱮᱭᱟᱜ ᱢᱚᱛᱞᱚᱵ ᱦᱩᱭᱩᱜ ᱠᱟᱱᱟ, ᱡᱟᱦᱟᱸ ᱨᱮ ᱪᱷᱩᱛᱠᱟᱹ ᱦᱩᱭᱮᱱ, ᱪᱷᱩᱛ ᱪᱷᱟᱹᱴᱭᱟᱹᱨ, ᱚᱲᱟᱜ ᱮ ᱪᱟᱞᱟᱜᱼᱟ, ᱚᱸᱰᱮ ᱡᱟᱦᱟᱸ ᱜᱮ ᱞᱩᱜᱽᱲᱤ, ᱥᱚ ᱥᱤᱬᱤᱡ ᱞᱩᱜᱽᱲᱤ ᱯᱚᱠᱷᱟᱲᱟᱭ, ᱥᱟᱶᱛᱮ ᱩᱱᱤ ᱜᱤᱫᱽᱨᱟᱹ ᱡᱟᱦᱟᱸᱭ ᱦᱩᱭ ᱠᱚᱜᱼᱟ, ᱩᱱᱤ ᱩᱢ ᱟᱹᱨᱩᱵ ᱮᱭᱟᱭ, ᱚᱱᱟ ᱫᱚ ᱦᱩᱭᱩᱜ ᱠᱟᱱᱟ ᱥᱟᱱᱛᱟᱲ ᱛᱮ ᱫᱟᱜ ᱫᱩᱞ ᱠᱟᱹᱢᱤ᱾ ᱩᱱᱠᱤᱱ ᱟᱭᱳ ᱛᱟᱹᱠᱤᱱ ᱫᱚ ᱫᱟᱜ ᱠᱤᱱ ᱫᱩᱞᱟ᱾ ᱫᱟᱜ ᱫᱩᱞ ᱠᱟᱛᱮ ᱟᱹᱠᱤᱱᱤᱧ ᱠᱩᱞᱤ ᱠᱮᱫ ᱠᱤᱱᱟ, ᱢᱮᱛᱟ ᱠᱤᱱᱟ, "ᱛᱤᱱᱟᱹᱝ ᱠᱚ ᱮᱢᱟ ᱵᱤᱱᱟ?" 20 ᱴᱟᱠᱟ ᱯᱩᱭᱥᱟᱹ, 2 ᱠᱤᱞᱳ ᱪᱟᱣᱞᱮ ᱠᱚ ᱮᱢᱟ ᱠᱤᱱ ᱛᱟᱦᱮᱸᱫ᱾ ᱛᱚ ᱚᱠᱚᱭ ᱫᱚ ᱠᱩᱥᱤᱛᱮ 50 ᱴᱟᱠᱟ ᱦᱚᱸᱠᱚ ᱮᱢᱟᱭᱟ, ᱚᱠᱚᱭ ᱫᱚ ᱠᱩᱥᱤᱛᱮ 3-4 ᱠᱤᱞᱳ ᱦᱚᱸᱠᱚ ᱮᱢᱟᱭ ᱛᱟᱦᱮᱸᱫ᱾ ᱛᱚ ᱚᱱᱠᱟᱛᱮ ᱟᱡᱟᱜ ᱥᱚᱝᱥᱟᱨ ᱪᱟᱹᱞᱩ ᱞᱮᱱ ᱛᱟᱦᱮᱸᱫ᱾ ᱢᱮᱱᱠᱷᱟᱱ ᱱᱤᱛᱚᱜ 83 ᱵᱚᱨᱥᱚ, ᱟᱹᱠᱤᱱᱟᱜ ᱵᱚᱭᱚᱥ ᱦᱚᱸ ᱟᱹᱰᱤᱜᱟᱱ ᱰᱷᱮᱨ ᱤᱫᱤ ᱠᱟᱱᱟ᱾ ᱱᱚᱣᱟ ᱰᱷᱮᱨ ᱥᱚᱢᱚᱭ ᱨᱮ ᱟᱹᱠᱤᱱ ᱪᱮᱫ ᱦᱚᱸ ᱵᱟᱹᱠᱤᱱ ᱪᱮᱠᱟ᱾ ᱥᱚᱨᱯᱚᱧᱪ ᱴᱷᱮᱱ ᱠᱤᱱ ᱪᱟᱞᱟᱣ ᱞᱮᱱᱟ, ᱥᱚᱨᱯᱚᱧᱪ ᱪᱮᱫ ᱠᱟᱛᱷᱟ ᱦᱚᱸ ᱵᱟᱭ ᱵᱩᱡᱷᱟᱹᱣ ᱞᱟᱜᱼᱟ᱾ ᱥᱟᱶᱛᱮ ᱣᱟᱨᱰ ᱢᱮᱢᱵᱚᱨ, ᱩᱱᱤ ᱦᱚᱸ ᱵᱟᱨ ᱵᱟᱨ ᱩᱱᱤᱭᱟᱜ ᱠᱟᱛᱷᱟ ᱵᱟᱠᱚ ᱟᱸᱡᱚᱢᱟ᱾ ᱵᱤᱰᱤᱳ ᱵᱟᱨ ᱵᱟᱨ, ᱠᱚᱯᱛᱤᱯᱚᱫᱟ ᱵᱤᱰᱤᱳ ᱦᱚᱸ ᱵᱟᱨ ᱵᱟᱨ ᱞᱟᱹᱭ ᱟᱠᱟᱱᱟ᱾ ᱛᱚ ᱱᱚᱣᱟ ᱠᱷᱚᱱ ᱫᱩᱠ ᱠᱟᱛᱷᱟ ᱟᱨ ᱪᱮᱫ ᱢᱮᱱᱟᱜᱼᱟ? ᱱᱩᱱᱟᱹᱝ ᱫᱩᱠ ᱩᱱᱠᱤᱱ ᱟᱭᱳ ᱦᱚᱲ ᱛᱤᱠᱤᱱ ᱠᱤᱱ ᱛᱟᱦᱮᱱ ᱠᱟᱱᱟ᱾ ᱫᱮᱞᱟᱵᱚᱱ, ᱟᱯᱮ ᱪᱮᱫ ᱞᱮᱠᱟ ᱱᱚᱣᱟ ᱵᱷᱤᱰᱤᱭᱳ ᱯᱮ ᱵᱩᱡᱷᱟᱹᱣ ᱠᱮᱜᱼᱟ, ᱠᱚᱢᱮᱱᱴ ᱨᱮ ᱞᱟᱹᱭ ᱯᱮ᱾ ᱫᱮᱞᱟᱵᱚᱱ ᱚᱱᱟ ᱨᱮᱭᱟᱜ ᱩᱱᱤ ᱟᱭᱳ ᱴᱷᱮᱱ ᱠᱷᱚᱱᱟᱜ ᱠᱤᱪᱷᱩ ᱡᱷᱚᱞᱚᱠ ᱵᱚᱱ ᱧᱮᱞ ᱞᱮᱜᱮ᱾ ᱫᱤᱥᱚᱢ ᱯᱮᱲᱟ, ᱡᱟᱦᱟᱸ ᱯᱮ ᱧᱮᱞᱮᱜᱼᱟ, ᱱᱚᱣᱟ ᱦᱩᱭᱩᱜ ᱠᱟᱱᱟ ᱚᱱᱟ ᱜᱨᱟᱣᱩᱱᱰ ᱡᱤᱨᱳ ᱜᱮ, ᱚᱱᱟ ᱡᱟᱭᱜᱟ ᱜᱮ, ᱡᱟᱦᱟᱸ ᱨᱮ ᱟᱹᱞᱤᱧ ᱞᱤᱧ ᱦᱮᱡ ᱥᱮᱴᱮᱨ ᱟᱠᱟᱱ ᱛᱟᱦᱮᱸᱫ᱾ ᱥᱟᱹᱨᱫᱤ ᱛᱤᱠᱤᱱ ᱵᱮᱲᱟ ᱢᱤᱫ ᱯᱤᱸᱰᱟᱹ ᱨᱮ ᱜᱤᱛᱤᱡ ᱟᱠᱟᱱ ᱛᱟᱦᱮᱸᱫ ᱮ᱾ ᱟᱡ ᱥᱩᱨ ᱨᱮ ᱵᱟᱹᱴᱤ ᱨᱮ ᱫᱟᱜ ᱢᱮᱱᱟᱜ ᱛᱟᱦᱮᱸᱫ᱾ ᱠᱩᱞᱤ ᱠᱮᱫᱮᱭᱟᱹᱧ, "ᱭᱳ, ᱡᱚᱢ ᱟᱠᱟᱫ ᱟᱢ ᱪᱮ ᱵᱟᱝᱟ?" ᱡᱟᱦᱳ, ᱡᱚᱢ ᱫᱚᱭ ᱡᱚᱢ ᱟᱠᱟᱫᱼᱟ᱾ ᱮᱱᱨᱮᱦᱚᱸ ᱪᱟᱸᱫᱚ ᱵᱚᱸᱜᱟ ᱫᱟᱭᱟᱛᱮ ᱚᱲᱟᱜ ᱫᱩᱣᱟᱹᱨ ᱜᱮᱥᱮ ᱛᱟᱭ ᱵᱟᱹᱱᱩᱜᱼᱟ᱾ ᱥᱚᱨᱠᱟᱨ ᱯᱟᱦᱴᱟ ᱠᱷᱚᱱ 35 ᱠᱤᱞᱳ ᱪᱟᱣᱞᱮ ᱧᱟᱢᱟᱭ, ᱟᱨ ᱪᱮᱫ ᱦᱚᱸ ᱵᱟᱭ ᱧᱟᱢᱮᱜᱼᱟ᱾ ᱡᱩᱫᱤ ᱵᱷᱚᱛᱟᱭ ᱧᱟᱢᱮᱫ ᱛᱟᱦᱮᱸᱫ, ᱵᱷᱚᱛᱟ ᱦᱚᱸ ᱟᱡᱟᱜ ᱯᱷᱤᱝᱜᱟᱨ ᱯᱨᱤᱱᱴ ᱯᱨᱚᱵᱞᱮᱢ ᱠᱷᱟᱹᱛᱤᱨ ᱛᱤᱱᱟᱹᱝ ᱫᱤᱱ ᱦᱩᱭᱱᱟ, ᱚᱱᱟ ᱵᱷᱚᱛᱟ ᱦᱚᱸ ᱵᱚᱱᱫ ᱟᱠᱟᱱ ᱛᱟᱭᱟ᱾ ᱛᱚ ᱯᱨᱚᱥᱟᱥᱚᱱ ᱡᱟᱦᱟᱸᱭ ᱜᱮ ᱟᱹᱰᱤ ᱟᱹᱰᱤ ᱴᱟᱠᱟ ᱯᱩᱭᱥᱟᱹ ᱠᱚ ᱠᱷᱚᱨᱪᱚᱭᱮᱫ ᱜᱮᱭᱟ, ᱱᱩᱠᱤᱱ ᱟᱭᱳ ᱛᱤᱠᱤᱱᱟᱜ ᱫᱩᱠ ᱱᱚᱣᱟ ᱚᱲᱟᱜ ᱧᱮᱞᱛᱮ ᱮᱢᱟᱱᱛᱮ ᱫᱩᱠ ᱱᱩᱱᱟᱹᱜ ᱵᱩᱡᱷᱟᱹᱣ ᱮᱱᱟ᱾ ᱟᱵᱚ ᱠᱚ ᱱᱚᱣᱟ ᱵᱷᱤᱰᱤᱭᱳ ᱵᱚᱱ ᱥᱮᱭᱟᱨ ᱢᱟ᱾ ᱱᱚᱣᱟ ᱦᱩᱭᱩᱜ ᱠᱟᱱᱟ ᱳᱰᱤᱥᱟ ᱨᱮᱭᱟᱜ ᱢᱚᱭᱩᱨᱵᱷᱚᱸᱡᱽ ᱰᱤᱥᱴᱨᱤᱠᱴ, ᱠᱚᱯᱛᱤᱯᱚᱫᱟ ᱵᱞᱚᱠ, ᱡᱟᱢᱵᱚᱱᱤ ᱯᱚᱧᱪᱟᱭᱮᱛ ᱨᱮᱭᱟᱜ ᱵᱚᱰᱟᱢᱯᱚᱫᱟ ᱟᱹᱛᱩ᱾ ᱚᱱᱟ ᱵᱚᱰᱟᱢᱯᱚᱫᱟ 11 ᱱᱚᱢᱵᱚᱨ ᱣᱟᱨᱰ, ᱣᱟᱨᱰ ᱱᱚᱢᱵᱚᱨ ᱵᱚᱰᱟᱢᱯᱚᱫᱟ ᱟᱹᱛᱩ ᱠᱟᱱᱟ᱾ ᱱᱚᱣᱟ ᱟᱹᱛᱩ ᱨᱮᱭᱟᱜ ᱱᱚᱝᱠᱟᱱ ᱡᱷᱚᱞᱚᱠ᱾ ᱟᱹᱞᱤᱧ ᱜᱮ ᱜᱨᱟᱣᱩᱱᱰ ᱡᱤᱨᱳ ᱠᱷᱚᱱ ᱡᱚᱜᱽᱫᱤᱥ ᱢᱩᱨᱢᱩ, ᱥᱟᱱᱟᱢ ᱠᱚ ᱡᱚᱦᱟᱨ᱾ ᱟᱹᱞᱤᱧ ᱫᱚ ᱨᱚᱵᱤ ᱦᱮᱢᱵᱨᱚᱢ᱾ ᱨᱚᱵᱤ ᱦᱮᱢᱵᱨᱚᱢ᱾ ᱱᱩᱠᱤᱱ ᱟᱭᱳ ᱦᱚᱲ ᱛᱤᱠᱤᱱᱟᱜ ᱚᱥᱩᱵᱤᱫᱷᱟ ᱞᱟᱹᱭ ᱵᱤᱱ ᱥᱮ᱾ ᱱᱩᱠᱤᱱ ᱟᱭᱳ ᱦᱚᱲ ᱛᱤᱠᱤᱱᱟᱜ ᱢᱟ ᱦᱟᱸᱜ ᱚᱥᱩᱵᱤᱫᱷᱟ ᱢᱮᱱᱛᱮ ᱫᱚ, ᱟᱫᱚ ᱟᱹᱰᱤᱜᱟᱱ ᱚᱥᱩᱵᱤᱫᱷᱟ ᱢᱮᱱᱛᱮ ᱫᱚ ᱚᱥᱩᱵᱤᱫᱷᱟ ᱜᱮ᱾ ᱟᱫᱚ ᱚᱱᱟ ᱚᱲᱟᱜ ᱢᱤᱫᱴᱟᱝ ᱛᱟᱦᱮᱸ ᱠᱟᱱ ᱛᱟᱭᱟ, ᱡᱟᱦᱟᱸ ᱚᱱᱟ ᱚᱲᱟᱜ ᱦᱚᱸ ᱨᱟᱹᱯᱩᱫ ᱮᱱ ᱛᱟᱭᱟ᱾ ᱟᱫᱚ ᱛᱟᱨᱯᱚᱨᱮ ᱱᱚᱜᱼᱚᱭ ᱞᱟᱹᱭᱮᱫ ᱛᱟᱦᱮᱸᱫ ᱚᱱᱟ ᱤᱭᱟᱹ ᱠᱟᱹᱢᱤ ᱠᱟᱱ ᱛᱟᱦᱮᱸᱫ, ᱚᱱᱟ ᱫᱟᱜ ᱫᱩᱞ, ᱚᱱᱟ ᱦᱚᱸ ᱢᱟᱲᱟᱝ ᱪᱟᱞᱟᱣ ᱵᱟᱲᱟ ᱞᱮᱱ ᱜᱮᱭᱟ᱾ ᱱᱚᱜᱼᱚᱭ ᱦᱩᱭᱩᱜ ᱠᱟᱱᱟ 2 ᱵᱚᱨᱥᱚ ᱜᱟᱱ ᱫᱚ ᱱᱟᱦᱟᱜ ᱱᱚᱣᱟ ᱦᱚᱸ ᱟᱫᱚ ᱵᱟᱭ ᱪᱟᱞᱟᱣ ᱵᱟᱲᱟ ᱟᱠᱟᱱᱟ, ᱵᱟᱭ ᱫᱟᱲᱮᱭᱟᱜ ᱠᱟᱱᱟ᱾ ᱡᱚᱛᱚ ᱠᱤᱪᱷᱩ ᱵᱟᱭ ᱫᱟᱲᱮᱭᱟᱜ ᱠᱟᱱᱟ᱾ ᱟᱨ ᱚᱱᱟ ᱵᱷᱚᱛᱟ ᱦᱚᱸ ᱱᱚᱝᱠᱟ ᱜᱮ ᱱᱚᱝᱠᱟ ᱮᱴᱠᱮᱴᱚᱬᱮ ᱛᱮ ᱱᱚᱣᱟ ᱦᱚᱸ ᱪᱮᱫ ᱪᱚᱝ ᱢᱤᱫ ᱫᱤᱱ, ᱫᱤᱱ ᱠᱟᱞᱚᱢ ᱫᱚ ᱧᱟᱢᱟ, ᱱᱮᱥ ᱪᱮᱫ ᱫᱚ ᱥᱩᱫᱷ ᱜᱮ ᱵᱟᱭ ᱧᱟᱢ ᱩᱛᱟᱹᱨ ᱠᱟᱜᱼᱟ᱾ ᱱᱚᱜᱼᱚ ᱱᱟ ᱠᱚᱜᱮ ᱚᱥᱩᱵᱤᱫᱷᱟ ᱜᱚᱲᱟ ᱛᱟᱭ ᱫᱚ᱾ ᱟᱫᱚ ᱩᱱᱤ ᱢᱟ ᱦᱚᱯᱚᱱ ᱦᱚᱯᱚᱱ ᱵᱟᱹᱱᱩᱜ ᱠᱚᱛᱟᱭᱟ᱾ ᱟᱫᱚ ᱪᱮᱫ ᱥᱚᱨᱠᱟᱨ ᱵᱤᱱ ᱢᱮᱛᱟᱭᱟ? ᱦᱮᱸ? ᱥᱚᱨᱠᱟᱨ ᱯᱟᱦᱴᱟ ᱠᱷᱚᱱ ᱪᱮᱫ ᱠᱚᱵᱤᱱ ᱧᱟᱢ ᱥᱟᱱᱟ? ᱥᱚᱨᱠᱟᱨ ᱯᱟᱦᱴᱟ ᱠᱷᱚᱱ ᱫᱚ ᱟᱫᱚ ᱱᱤᱛᱚᱜ ᱧᱟᱢ ᱯᱟᱦᱴᱟ ᱫᱚ ᱪᱮᱫ? ᱟᱫᱚ ᱱᱩᱭ ᱫᱚ ᱱᱤᱛᱚᱜ ᱟᱫᱚ ᱥᱚᱨᱠᱟᱨ ᱯᱟᱦᱴᱟ ᱛᱮᱫᱚ ᱚᱲᱟᱜ ᱜᱮ ᱛᱟᱭ ᱢᱤᱫᱴᱟᱝ ᱫᱚᱨᱠᱟᱨ ᱛᱟᱭ ᱫᱚ, ᱟᱨᱡᱮᱱᱴ ᱫᱚ᱾ ᱛᱟᱨᱯᱚᱨᱮ ᱡᱚᱢᱟᱜ ᱱᱤᱛᱚᱜ ᱢᱮᱛᱟᱭᱟ ᱥᱚᱨᱠᱟᱨ ᱫᱚ ᱪᱮᱫ ᱮ ᱢᱮᱱᱟ? ᱪᱟᱣᱞᱮ ᱧᱟᱢᱮᱫ ᱠᱟᱱᱟ, ᱚᱱᱟ ᱠᱟᱛᱷᱟ ᱱᱟᱭ ᱢᱮᱱᱟ᱾ ᱠᱩᱴᱩᱨ ᱪᱟᱣᱞᱮ ᱧᱟᱢᱮᱫ ᱠᱟᱱᱟ, ᱚᱱᱟ ᱠᱟᱛᱷᱟᱭ ᱢᱮᱱᱟ ᱦᱟᱸᱜ᱾ ᱛᱤᱱᱟᱹᱜ ᱠᱤᱞᱳᱭ ᱧᱟᱢᱮᱫᱼᱟ? 35 ᱠᱤᱞᱳ ᱧᱟᱢᱮᱫᱼᱟ᱾ ᱫᱩᱞᱟᱹᱨᱤ ᱦᱮᱢᱵᱨᱚᱢ ᱯᱟ᱾ ᱫᱩᱞᱟᱹᱨᱤ ᱦᱮᱢᱵᱨᱚᱢ᱾ ᱟᱨ ᱟᱹᱵᱤᱱᱤᱡ ᱵᱟᱵᱟ ᱦᱚᱲᱟᱜ ᱧᱩᱛᱩᱢ ᱫᱚ? ᱤᱧ ᱵᱟᱵᱟ? ᱟᱢ ᱡᱟᱶᱟᱭ ᱪᱤᱞᱤ ᱧᱩᱛᱩᱢ? ᱩᱱᱤ ᱜᱤᱨᱤᱥ ᱯᱟᱨᱟ᱾ ᱵᱚᱸᱜᱟᱭᱮᱱᱟᱭ? ᱩᱱᱤ ᱵᱚᱸᱜᱟ ᱟᱠᱟᱱᱟ᱾ ᱟᱹᱵᱤᱱ ᱨᱮᱱ ᱦᱚᱱ ᱦᱚᱯᱚᱱ ᱠᱚᱫᱚ ᱢᱮᱱᱟᱜ ᱠᱚᱣᱟ ᱪᱮ ᱵᱟᱹᱱᱩᱜ ᱠᱚᱣᱟ? ᱵᱟᱹᱪᱩᱜ ᱠᱚᱣᱟ᱾ ᱪᱤᱞᱤ ᱦᱚᱸ ᱵᱟᱹᱱᱩᱜ ᱠᱚᱣᱟ᱾ ᱟᱹᱵᱤᱱᱟᱜ ᱚᱲᱟᱜ ᱫᱚ? ᱟᱹᱞᱤᱧᱟᱜ ᱚᱲᱟᱜ ᱫᱚ ᱟᱫᱚ ᱱᱚᱜᱼᱚᱭ ᱨᱟᱹᱯᱩᱫ ᱪᱟᱵᱟᱭᱮᱱᱟ᱾ ᱛᱤᱱᱟᱹᱜ ᱫᱤᱱ ᱦᱩᱭᱱᱟ ᱨᱟᱹᱯᱩᱫ ᱮᱱᱟ? 2 ᱥᱮᱨᱢᱟ ᱦᱩᱭ ᱜᱚᱫ ᱱᱟ᱾ ᱱᱚᱝᱠᱟ᱾ ᱱᱤᱛᱚᱜ ᱫᱚ ᱚᱠᱟᱨᱮ ᱢᱮᱱᱟᱜ ᱵᱤᱱᱟ? ᱟᱫᱚ ᱮᱴᱟᱜ ᱚᱲᱟᱜ ᱯᱤᱸᱰᱟᱹ ᱠᱚᱨᱮᱧ ᱜᱤᱛᱤᱡ ᱵᱟᱲᱟᱜ ᱠᱟᱱᱟ, ᱟᱫᱚ ᱪᱮᱫ ᱮᱢ ᱪᱤᱠᱟᱹᱭᱟ? ᱱᱚᱣᱟ ᱫᱚ ᱛᱤᱱᱟᱹᱜ ᱫᱤᱱ ᱱᱚᱣᱟ ᱯᱤᱸᱰᱟᱹ ᱨᱮᱵᱤᱱ ᱜᱤᱛᱤᱡ ᱮᱱᱟ? 1 ᱥᱮᱨᱢᱟ ᱦᱩᱭ ᱜᱚᱫ ᱱᱟ᱾ ᱱᱚᱣᱟ ᱯᱤᱸᱰᱟᱹ ᱨᱮᱜᱮ? ᱫᱟᱜ ᱡᱟᱹᱯᱩᱫ ᱱᱚᱝᱠᱟ ᱜᱮ? ᱫᱟᱜ ᱡᱟᱹᱯᱩᱫ ᱚᱸᱰᱮ ᱜᱮ, ᱟᱫᱚ ᱪᱮᱫ ᱮᱢ ᱪᱤᱠᱟᱹᱭᱟ ᱟᱫᱚ? ᱪᱮᱫ ᱠᱚ ᱴᱚᱞᱟ ᱨᱮᱢ ᱠᱟᱹᱢᱤ ᱠᱟᱱ ᱛᱟᱦᱮᱸᱫ? ᱟᱫᱚ ᱠᱟᱹᱢᱤ ᱢᱟ ᱴᱚᱞᱟ ᱨᱮ ᱠᱟᱹᱢᱤ ᱠᱟᱛᱮᱧ ᱵᱟᱹᱜᱤ ᱠᱮᱫ ᱫᱚ᱾ ᱪᱮᱫ ᱠᱟᱹᱢᱤ ᱞᱟᱹᱭ ᱢᱮᱥᱮ? ᱚᱱᱮ ᱫᱟᱜ ᱫᱩᱞ ᱵᱩᱰᱷᱤ ᱠᱟᱹᱢᱤ, ᱠᱟᱹᱢᱤ ᱵᱟᱲᱟ ᱠᱮᱫ᱾ ᱚᱱᱟ ᱦᱚᱸ ᱵᱟᱢ ᱛᱟᱲᱟᱢ ᱫᱟᱲᱮᱭᱟᱜ ᱠᱟᱱ ᱛᱮ ᱵᱟᱝ? ᱱᱮᱛᱟᱨ ᱫᱚ ᱵᱟᱹᱧ ᱛᱟᱲᱟᱢ ᱫᱟᱲᱮᱭᱟᱜ ᱠᱟᱱᱟ᱾ ᱛᱤᱱᱟᱹᱜ ᱠᱚ ᱮᱢᱟᱢᱟ ᱫᱟᱜ ᱫᱩᱞ ᱠᱟᱛᱮ? 2 ᱥᱮᱨᱢᱟ ᱦᱩᱭᱱᱟ᱾ ᱫᱟᱜ ᱫᱩᱞ ᱨᱮ ᱛᱤᱱᱟᱹᱜ ᱠᱚ ᱮᱢᱟᱢ ᱛᱟᱦᱮᱸᱫ ᱪᱮᱫ? ᱟᱨ 3 ᱠᱟᱴᱷᱟ ᱪᱟᱣᱞᱮ, 20 ᱴᱟᱠᱟ ᱯᱩᱭᱥᱟᱹ ᱟᱫᱚ᱾ ᱫᱟᱜ ᱫᱩᱞ ᱫᱚ ᱚᱠᱟ ᱡᱚᱦᱚᱜ, ᱪᱮᱫ ᱠᱟᱹᱢᱤ ᱨᱮ ᱫᱟᱜ ᱫᱩᱞ ᱫᱚ? ᱟᱫᱚ ᱩᱱᱠᱩ ᱜᱤᱫᱽᱨᱟᱹ ᱠᱚ ᱚᱠᱟ ᱠᱚᱨᱮ ᱪᱷᱩᱴᱠᱟᱹ ᱠᱚ ᱦᱩᱭᱩᱜᱼᱟ, ᱩᱱᱠᱩ ᱴᱷᱮᱱ ᱤᱧ ᱪᱟᱞᱟᱣ ᱵᱟᱲᱟᱜᱼᱟ᱾ ᱟᱹᱛᱩ ᱢᱚᱬᱮ ᱦᱚᱲ ᱛᱮᱠᱚ ᱥᱟᱵ ᱞᱮᱫ ᱢᱮᱭᱟ? ᱟᱹᱛᱩ ᱢᱚᱬᱮ ᱦᱚᱲ ᱛᱮᱠᱚ ᱥᱟᱵ ᱞᱤᱫᱤᱧᱟ᱾ ᱟᱫᱚ ᱚᱱᱟ ᱠᱚ ᱵᱟᱹᱧ ᱵᱟᱹᱜᱤ ᱠᱮᱭᱟ, ᱱᱚᱜᱼᱚ ᱱᱚᱝᱠᱟ ᱵᱟᱹᱧ ᱛᱟᱲᱟᱢ ᱫᱟᱲᱮᱭᱟᱜ ᱠᱟᱱᱟ, ᱟᱫᱚ ᱪᱮᱫ ᱮᱢ ᱪᱤᱠᱟᱹᱭᱮᱫᱟ? ᱥᱚᱨᱯᱚᱧᱪ ᱦᱚᱸᱢ ᱞᱟᱹᱭ ᱟᱫᱮ ᱛᱟᱦᱮᱸᱫ? ᱥᱚᱨᱯᱚᱧᱪ ᱠᱚ ᱡᱚᱛᱚ ᱠᱚ ᱵᱟᱲᱟᱭ ᱜᱮᱭᱟ ᱟᱫᱚ᱾ Ward member? Ward member ᱠᱚ, ᱥᱚᱨᱯᱚᱧᱪ ᱠᱚ᱾ ᱵᱟᱠᱚ ᱟᱸᱡᱚᱢ ᱞᱟᱜᱼᱟ ᱠᱚ᱾ ᱪᱮᱫ ᱮᱢ ᱢᱮᱱᱟ ᱥᱚᱨᱠᱟᱨ, ᱪᱮᱫ ᱮᱢ ᱢᱮᱛᱟᱭᱟ, ᱪᱮᱫ ᱮᱢ ᱠᱚᱭᱮᱭᱟ ᱦᱩᱱᱟᱹᱝ ᱱᱤᱛᱚᱜ? ᱡᱮᱛᱮ ᱞᱟᱹᱭ ᱠᱟᱛᱮ ᱨᱮᱦᱚᱸ ᱩᱱᱠᱩ ᱠᱚ ᱟᱸᱡᱚᱢᱮᱫ ᱛᱟᱢᱟ? ᱪᱮᱫ ᱠᱚᱠᱚᱭ ᱥᱟᱱᱟᱭᱮᱫ ᱢᱮᱭᱟ? ᱪᱮᱫ ᱟᱫᱚᱢ ᱠᱚᱠᱚᱭᱟ ᱟᱫᱚ? ᱚᱲᱟᱜ ᱠᱚᱜᱮᱧ ᱠᱚᱠᱚᱭ ᱠᱮᱫᱟ, ᱪᱮᱫ ᱟᱫᱚᱢ ᱠᱚᱠᱚᱭᱟ? ᱚᱲᱟᱜ ᱫᱚ ᱱᱤᱦᱟᱹᱛᱤ ᱫᱚᱨᱠᱟᱨ᱾ ᱚᱲᱟᱜ ᱫᱚ ᱱᱤᱦᱟᱹᱛᱤ ᱫᱚᱨᱠᱟᱨ ᱜᱮ ᱟᱫᱚ᱾ ᱚᱠᱟᱨᱮᱢ ᱛᱟᱦᱮᱱᱟ? ᱟᱨ ᱜᱟᱫ ᱜᱟᱫᱮ ᱫᱟᱜᱽ ᱨᱮᱦᱚᱸ ᱚᱠᱟᱨᱮᱢ ᱛᱟᱦᱮᱱᱟ? ᱵᱟᱭ ᱫᱟᱜᱽ ᱨᱮᱦᱚᱸ ᱚᱠᱟᱨᱮᱢ ᱛᱟᱦᱮᱱᱟ? ᱡᱟ ᱚᱱᱟ ᱩᱥᱩᱞ ᱯᱤᱸᱰᱟᱹ ᱨᱮ ᱜᱤᱛᱤᱡ, ᱚᱸᱰᱮ ᱦᱚᱸ ᱢᱮᱱᱟ, ᱤᱧ ᱫᱚ ᱵᱟᱹᱧ ᱟᱬᱜᱚ ᱫᱟᱲᱮᱭᱟᱜᱼᱟ᱾ ᱢᱮᱱᱛᱮ ᱚᱸᱰᱮ ᱵᱟᱹᱧ ᱟᱬᱜᱚ ᱫᱟᱲᱮᱭᱟᱜᱼᱟ᱾ ᱟᱨ ᱱᱚᱰᱮ ᱠᱷᱟᱱ ᱫᱚ ᱥᱩᱵᱤᱫᱷᱟ ᱠᱟᱱᱟ, ᱩᱥᱩᱞ ᱜᱮᱭᱟ ᱯᱤᱸᱰᱟᱹ᱾